ᱡᱚᱛᱚ ᱠᱚ ᱵᱟᱵᱟᱧᱪᱤ ᱡᱤᱥᱩ ᱧᱩᱛᱩᱢ ᱛᱮ ᱡᱚᱦᱟᱨ᱾ ᱜᱚᱴᱟ ᱫᱷᱟᱹᱨᱛᱤ ᱜᱮ ᱢᱟᱱᱣᱟ ᱠᱚᱣᱟᱜ ᱡᱤᱭᱚᱱ ᱠᱳᱨᱳᱱᱟ ᱵᱷᱟᱭᱨᱟᱥ ᱥᱮᱫ ᱛᱮ ᱢᱩᱥᱠᱤᱞ ᱫᱚᱥᱟ ᱦᱩᱭ ᱟᱠᱟᱱᱟ᱾ ᱟᱨ ᱱᱚᱣᱟ ᱠᱟᱨᱚᱱ ᱫᱚ ᱡᱚᱛᱚ ᱦᱚᱲ ᱵᱚᱱ ᱵᱟᱰᱟᱭᱟ ᱟᱨ ᱵᱚᱱ ᱟᱴᱠᱟᱨᱮᱫ ᱠᱟᱱᱟ ᱱᱤᱛᱚᱜ᱾ ᱟᱨ ᱚᱱᱠᱟ ᱞᱮᱠᱟᱛᱮ ᱱᱚᱣᱟ ᱠᱷᱚᱱ ᱵᱟᱧᱪᱟᱣ ᱞᱟᱹᱜᱤᱫ ᱟᱯᱱᱟᱨ ᱥᱟᱢᱵᱲᱟᱣ ᱛᱮ ᱯᱷᱟᱨᱟᱠ ᱯᱷᱟᱨᱟᱠ ᱨᱮ ᱛᱟᱦᱮᱱ, ᱥᱟᱯᱷᱟ ᱥᱟᱹᱯᱷᱤ ᱛᱟᱦᱮᱱ ᱟᱨ ᱢᱟᱥᱠ ᱦᱚᱨᱚᱜ ᱥᱮᱫ ᱛᱮ ᱱᱚᱣᱟ ᱠᱳᱨᱳᱱᱟ ᱵᱷᱟᱭᱨᱟᱥ ᱫᱚ ᱞᱟᱹᱲᱦᱟᱹᱭ ᱨᱮᱵᱚᱱ ᱡᱤᱛᱟᱹᱣ ᱫᱟᱲᱮᱭᱟᱜᱼᱟ᱾ ᱚᱱᱟ ᱪᱷᱟᱰᱟ ᱯᱨᱟᱠᱨᱤᱛᱤᱠ ᱫᱩᱨᱡᱳᱜᱽ ᱦᱚᱸ ᱥᱚᱢᱚᱭ ᱥᱚᱢᱚᱭ ᱨᱮ ᱦᱩᱭᱩᱜ ᱠᱟᱱ ᱥᱮᱫ ᱞᱮᱠᱟᱛᱮ ᱢᱩᱥᱠᱤᱞ ᱞᱟᱜ ᱫᱚ ᱦᱩᱭ ᱟᱠᱟᱱᱟ᱾ ᱵᱟᱭᱵᱮᱞ ᱨᱮ ᱞᱟᱹᱭ ᱟᱵᱚᱱ ᱠᱟᱱᱟ ᱟᱨ ᱩᱥᱠᱩᱨᱮᱫ ᱵᱚᱱ ᱠᱟᱱᱟ, ᱤᱥᱚᱨ ᱦᱤᱨᱞᱟᱹ ᱟᱨ ᱵᱷᱚᱨᱥᱟᱜ ᱥᱮᱫ ᱞᱮᱠᱟᱛᱮ ᱟᱵᱚᱣᱟᱜ ᱡᱤᱭᱚᱱ ᱠᱚ ᱵᱚᱱ ᱵᱤᱛᱟᱹᱣ᱾ ᱥᱚᱸᱜᱮ ᱛᱮ ᱱᱤᱭᱟᱹ ᱠᱚ ᱥᱚᱢᱚᱭ ᱯᱨᱟᱠᱨᱤᱛᱤᱠ ᱫᱩᱨᱡᱳᱜᱽ ᱥᱮᱫ ᱞᱮᱠᱟᱛᱮ ᱢᱩᱥᱠᱤᱞ ᱫᱚᱥᱟ ᱦᱩᱭ ᱟᱠᱟᱱᱟ᱾ ᱵᱟᱭᱵᱮᱞ ᱨᱮ ᱟᱵᱚ ᱤᱥᱚᱨᱟᱜ ᱡᱤᱭᱚᱱ ᱠᱟᱛᱷᱟ, ᱤᱥᱚᱨᱟᱜ ᱵᱟᱵᱟᱧᱪᱟᱣ, ᱫᱩᱞᱟᱹᱲ, ᱫᱟᱭᱟ ᱨᱮᱭᱟᱜ ᱠᱟᱛᱷᱟ ᱵᱚᱱ ᱧᱟᱢᱮᱫ ᱠᱟᱱᱟ᱾ ᱟᱨ ᱤᱥᱚᱨᱮ ᱦᱤᱨᱞᱟᱹ ᱟᱨ ᱵᱷᱚᱨᱥᱟ ᱟᱨ ᱤᱥᱚᱨᱟᱜ ᱜᱚᱜ ᱠᱟᱛᱷᱟ, ᱡᱤᱣᱤ ᱨᱮᱭᱟᱜ ᱠᱟᱛᱷᱟ ᱵᱚᱱ ᱧᱟᱢᱮᱫ ᱠᱟᱱ ᱥᱮᱫ ᱞᱮᱠᱟᱛᱮ ᱢᱚᱱ ᱨᱮ ᱨᱟᱹᱥᱠᱟᱹ, ᱱᱤᱨᱟᱹᱭ ᱵᱚᱱ ᱟᱴᱠᱟᱨᱮᱫ ᱠᱟᱱᱟ᱾ ᱥᱚᱥᱛᱚᱨ ᱨᱮᱵᱚᱱ ᱧᱮᱞᱟ, ᱵᱷᱟᱹᱜᱟᱱ ᱜᱮᱭᱟᱭ ᱚᱠᱚᱭ ᱩᱱᱤ ᱨᱮ ᱦᱤᱨᱞᱟᱹᱜ ᱠᱟᱱ᱾ ᱥᱮᱨᱮᱧ ᱠᱚ 34:8 ᱨᱮᱭᱟᱜ B ᱨᱮ ᱮ ᱢᱮᱱᱮᱫ ᱠᱟᱱᱟ᱾ ᱟᱨᱦᱚᱸ ᱥᱚᱥᱛᱚᱨ ᱨᱮ ᱢᱮᱱᱮᱫ ᱠᱟᱱᱟ, ᱵᱷᱚᱨᱟᱱ ᱜᱮ ᱩᱱᱤ ᱦᱚᱲ ᱫᱚ ᱚᱠᱚᱭ ᱯᱨᱚᱵᱷᱩ ᱨᱮ ᱵᱷᱚᱨᱥᱟ ᱠᱟᱱ, ᱚᱠᱚᱭᱟᱜ ᱵᱷᱚᱨᱥᱟ ᱫᱚ ᱯᱨᱚᱵᱷᱩ ᱜᱮ᱾ ᱡᱤᱨᱤᱢᱤᱭᱟᱹ 17:7 ᱠᱟᱹᱞᱤ ᱨᱮ᱾ ᱟᱹᱜᱤᱞ ᱦᱟᱯᱲᱟᱢ ᱠᱚ, ᱫᱷᱚᱨᱚᱢ ᱦᱚᱲ ᱠᱚ ᱤᱥᱚᱨᱮ ᱵᱷᱚᱨᱥᱟ ᱟᱨ ᱦᱤᱨᱞᱟᱹ ᱟᱨ ᱯᱟᱹᱛᱭᱟᱹᱣ ᱛᱩᱞᱩᱡ ᱟᱠᱚᱣᱟᱜ ᱡᱤᱭᱚᱱ ᱠᱚ ᱵᱤᱛᱟᱹᱣ ᱟᱠᱟᱫ᱾ ᱟᱨ ᱢᱩᱥᱠᱤᱞ ᱫᱚᱥᱟ ᱨᱮ ᱟᱨ ᱢᱩᱥᱠᱤᱞ ᱚᱠᱛᱮ ᱨᱮ ᱤᱥᱚᱨ ᱢᱮᱱᱟᱭᱟ ᱢᱮᱱᱛᱮ ᱠᱚ ᱟᱴᱠᱟᱨ ᱠᱟᱜ ᱥᱮᱫ ᱠᱟᱛᱮ ᱠᱚ ᱟᱠᱚᱣᱟᱜ ᱡᱤᱭᱚᱱ ᱠᱚ ᱞᱟᱦᱟ ᱤᱫᱤ ᱟᱠᱟᱫᱟ᱾ ᱟᱨ ᱚᱱᱟ ᱛᱮᱵᱚᱱ ᱧᱟᱢᱮᱫ ᱠᱟᱱᱟ ᱵᱟᱭᱵᱮᱞ ᱨᱮ, ᱫᱟᱜ ᱛᱟᱞᱟᱛᱮᱢ ᱪᱟᱞᱟᱜ ᱨᱮᱦᱚᱸ ᱤᱧ ᱫᱚ ᱟᱢ ᱥᱟᱶᱛᱮ ᱢᱤᱱᱟᱹᱧᱟ᱾ ᱜᱟᱰᱟ ᱠᱚ ᱥᱮᱫ ᱛᱮ ᱟᱨ ᱚᱱᱟ ᱠᱚ ᱫᱚ ᱵᱟᱠᱚ ᱰᱩᱵᱟᱹ ᱢᱮᱭᱟ᱾ ᱥᱮᱸᱜᱮᱞ ᱪᱮᱛᱟᱱ ᱛᱮᱢ ᱪᱟᱞᱟᱜ ᱨᱮᱦᱚᱸ ᱵᱟᱢ ᱞᱚᱜᱼᱟ, ᱟᱨ ᱥᱮᱸᱜᱮᱞ ᱞᱮᱯ ᱫᱚ ᱵᱟᱭ ᱠᱷᱟᱨᱟᱣ ᱢᱮᱭᱟ᱾ ᱡᱤᱥᱟᱭ ᱱᱟᱵᱤ ᱯᱩᱛᱷᱤ 43, ᱫᱚᱥᱟᱨ ᱠᱟᱹᱞᱤ ᱨᱮ᱾ ᱤᱥᱨᱟᱭᱮᱞ ᱠᱚ ᱢᱤᱥᱚᱨ ᱫᱤᱥᱚᱢ ᱠᱷᱚᱱ ᱟᱨᱟᱜ ᱫᱚᱨᱭᱟ ᱯᱟᱨᱚᱢᱚᱜ ᱨᱮ ᱨᱚᱦᱚᱲ ᱠᱚ ᱯᱟᱨᱚᱢᱚᱜ ᱠᱟᱱᱟ᱾ ᱮᱱᱛᱮ ᱤᱥᱚᱨᱟᱜ ᱦᱤᱨᱞᱟᱹ ᱟᱨ ᱵᱷᱚᱨᱥᱟ ᱟᱨ ᱤᱥᱚᱨ ᱥᱟᱶᱛᱮ ᱢᱮᱱᱟᱭᱟ, ᱚᱱᱟ ᱠᱚ ᱟᱴᱠᱟᱨ ᱟᱠᱟᱫᱟ᱾ ᱟᱨᱦᱚᱸ ᱵᱚᱱ ᱧᱮᱞᱟ ᱫᱟᱱᱤᱭᱮᱞ ᱠᱩᱞ ᱠᱷᱟᱫᱽᱨᱮ, ᱠᱷᱟᱫᱽᱞᱮ ᱟᱹᱪᱩᱨ ᱨᱮᱦᱚᱸ ᱤᱥᱚᱨ ᱨᱮ ᱦᱤᱨᱞᱟᱹ ᱟᱨ ᱵᱷᱚᱨᱥᱟ ᱛᱟᱦᱮᱸ ᱠᱟᱱᱛᱮ ᱟᱨ ᱤᱥᱚᱨ ᱟᱡ ᱥᱟᱶᱛᱮ ᱛᱟᱦᱮᱸ ᱠᱟᱱ ᱥᱮᱫ ᱞᱮᱠᱟᱛᱮ ᱵᱟᱧᱪᱟᱣ ᱮ ᱧᱟᱢ ᱟᱠᱟᱫᱟ᱾ ᱟᱨ ᱚᱱᱠᱟ ᱞᱮᱠᱟ ᱜᱮ ᱟᱨᱦᱚᱸ ᱥᱟᱫᱨᱟᱠ, ᱢᱮᱥᱟᱠ ᱛᱟᱠᱚ ᱵᱚᱱ ᱫᱤᱥᱟᱹ ᱠᱚᱣᱟ, ᱱᱩᱠᱩ ᱥᱮᱸᱜᱮᱞ ᱞᱮᱯ ᱨᱮᱠᱚ ᱠᱷᱟᱫᱽᱞᱮ ᱞᱮᱫ ᱠᱚ, ᱢᱮᱱᱠᱷᱟᱱ ᱩᱱᱠᱩ ᱫᱚ ᱤᱥᱚᱨᱮ ᱵᱟᱧᱪᱟᱣ ᱟᱠᱟᱫ ᱠᱚᱣᱟ, ᱮᱱᱛᱮ ᱤᱥᱚᱨ ᱩᱱᱠᱩ ᱥᱟᱶᱛᱮ ᱛᱟᱦᱮᱱ ᱠᱟᱱ ᱥᱮᱫ ᱞᱮᱠᱟᱛᱮ᱾ ᱥᱟᱹᱨᱤᱜᱮ ᱛᱮᱦᱮᱧ ᱟᱵᱚ ᱱᱚᱣᱟ ᱠᱳᱨᱳᱱᱟ ᱵᱷᱟᱭᱨᱟᱥ ᱨᱮ ᱥᱮᱫ ᱛᱮ ᱢᱩᱥᱠᱤᱞ ᱫᱚᱥᱟ ᱨᱮ ᱢᱮᱱᱟᱜ ᱵᱚᱱᱟ, ᱟᱨ ᱟᱵᱚ ᱱᱚᱣᱟ ᱠᱷᱚᱱ ᱵᱟᱧᱪᱟᱣ ᱞᱟᱹᱜᱤᱫ ᱛᱮ ᱤᱥᱚᱨ ᱨᱮ ᱦᱤᱨᱞᱟᱹ ᱟᱨ ᱵᱷᱚᱨᱥᱟ ᱫᱚ ᱡᱟᱹᱨᱩᱲ ᱢᱮᱱᱟᱜ ᱛᱟᱵᱚᱱᱟ᱾ ᱟᱨ ᱤᱥᱚᱨ ᱜᱮ ᱵᱟᱧᱪᱟᱣ ᱵᱚᱱᱟ ᱟᱨ ᱜᱚᱲᱚ ᱵᱚᱱᱟ ᱟᱨ ᱮ ᱫᱟᱲᱮ ᱤᱫᱤ ᱦᱚᱪᱚ ᱵᱚᱱᱟ, ᱟᱨ ᱚᱱᱠᱟ ᱞᱮᱠᱟᱛᱮ ᱤᱥᱚᱨᱟᱜ ᱥᱟᱨᱦᱟᱣ ᱟᱨ ᱢᱚᱦᱤᱢᱟ ᱥᱚᱫᱚᱨᱚᱜ ᱛᱩᱞᱩᱡ ᱟᱵᱚ ᱡᱟᱣᱜᱮ ᱤᱥᱚᱨᱟᱜ ᱦᱤᱨᱞᱟᱹ ᱞᱟᱛᱟᱨ ᱨᱮᱵᱚᱱ ᱛᱟᱦᱮᱱᱟ᱾ ᱟᱨ ᱚᱱᱟᱛᱮ ᱟᱨᱦᱚᱸ ᱥᱚᱥᱛᱚ ᱨᱮ ᱢᱮᱱᱮᱫ ᱠᱟᱱᱟ, ᱟᱞᱚᱢ ᱵᱚᱛᱚᱨᱟ, ᱮᱱᱛᱮ ᱟᱢ ᱥᱟᱶᱛᱮ ᱤᱧ ᱜᱮ ᱢᱤᱱᱟᱹᱧᱟ᱾ ᱟᱞᱚᱢ ᱟᱸᱫᱮ ᱥᱟᱞᱮᱜᱼᱟ, ᱮᱱᱛᱮ ᱤᱧ ᱜᱮ ᱟᱢ ᱨᱮᱱ ᱤᱥᱚᱨ ᱫᱚ᱾ ᱦᱮᱸ, ᱤᱧ ᱜᱤᱧ ᱫᱟᱲᱮ ᱦᱚᱪᱚ ᱢᱮᱭᱟ, ᱦᱮᱸ, ᱤᱧ ᱜᱤᱧ ᱜᱚᱲᱚ ᱟᱢᱟ᱾ ᱡᱤᱥᱟᱭ ᱱᱟᱵᱤ ᱯᱩᱛᱷᱤ 41, 10 ᱠᱟᱹᱞᱤ ᱨᱮ ᱮ ᱢᱮᱱᱮᱫᱼᱟ᱾ ᱟᱨ ᱥᱟᱹᱨᱤ ᱠᱟᱱ ᱜᱮᱭᱟ, ᱢᱚᱱ ᱨᱮ ᱟᱸᱫᱮ ᱥᱟᱞᱮ ᱵᱚᱱ ᱟᱴᱠᱟᱨᱮᱫ ᱠᱟᱱᱟ, ᱢᱮᱱᱠᱷᱟᱱ ᱤᱥᱚᱨ ᱫᱚ ᱟᱵᱚ ᱛᱩᱞᱩᱡ ᱢᱮᱱᱟᱭᱟ, ᱟᱵᱚᱭᱮ ᱜᱚᱲᱚ ᱟᱵᱚᱱᱟ ᱟᱨ ᱟᱵᱚᱭᱮ ᱫᱟᱲᱮ ᱦᱚᱪᱚ ᱵᱚᱱᱟ᱾ ᱥᱚᱥᱛᱚ ᱨᱮ ᱢᱮᱱᱮᱫ ᱠᱟᱱᱟ, ᱮᱱᱛᱮ ᱫᱩᱠ ᱦᱚᱪᱚ ᱞᱮᱠᱚ ᱨᱮᱦᱚᱸ ᱩᱱᱤ ᱫᱚᱭ ᱢᱟᱭᱟᱣᱟᱠᱚᱣᱟ, ᱟᱡᱟᱜ ᱫᱟᱭᱟ ᱨᱮᱭᱟᱜ ᱟᱥᱟᱢ ᱵᱮᱲ ᱞᱮᱠᱟᱜᱮ᱾ ᱨᱟᱜ ᱡᱚᱝ ᱨᱮᱭᱟᱜ ᱯᱩᱛᱷᱤ ᱛᱮᱥᱟᱨ ᱦᱟᱹᱴᱤᱧ 32 ᱠᱟᱹᱞᱤ ᱨᱮ ᱵᱚᱱ ᱧᱟᱢᱮᱫ ᱠᱟᱱᱟ᱾ ᱥᱟᱹᱨᱤᱜᱮ ᱟᱵᱚ ᱫᱩᱠ ᱚᱠᱛᱮ ᱨᱮ ᱟᱵᱚ ᱤᱥᱚᱨᱮ ᱜᱚᱲᱚ ᱟᱵᱚᱱᱟ ᱟᱨᱮ ᱫᱟᱲᱮ ᱦᱚᱪᱚ ᱵᱚᱱᱟ ᱡᱤᱥᱩ ᱢᱟᱹᱥᱤ ᱦᱚᱛᱮᱛᱮ, ᱡᱤᱥᱩ ᱥᱮᱫ ᱛᱮ᱾ ᱟᱨ ᱚᱱᱟ ᱛᱮᱜᱮ ᱡᱤᱥᱩ ᱢᱟᱹᱥᱤ ᱟᱵᱚᱣᱟᱜ ᱢᱩᱥᱠᱤᱞ ᱨᱮ ᱨᱟᱣᱟᱞ ᱵᱚᱱᱟ ᱟᱨ ᱜᱚᱲᱚ ᱟᱵᱚᱱᱟ᱾ ᱟᱨ ᱱᱚᱝᱠᱟᱭᱮ ᱢᱮᱱᱮᱫ ᱠᱟᱱᱟ, ᱫᱮᱞᱟ ᱤᱧ ᱴᱷᱮᱱ ᱦᱤᱡᱩᱜ ᱯᱮ, ᱟᱯᱮ ᱡᱚᱛᱚ ᱞᱟᱸᱜᱟ ᱟᱨ ᱵᱳᱡᱷᱟ ᱛᱮ ᱛᱮᱱ ᱟᱠᱟᱱ ᱠᱚ, ᱤᱧ ᱜᱤᱧ ᱡᱤᱨᱟᱹᱣ ᱦᱚᱪᱚ ᱯᱮᱭᱟ᱾ ᱢᱟᱛᱷᱟᱭ 11 ᱦᱟᱹᱴᱤᱧ 28 ᱠᱟᱹᱨᱤ ᱨᱮ ᱵᱚᱱ ᱧᱟᱢᱮᱫ ᱠᱟᱱᱟ᱾ ᱡᱤᱥᱩ ᱫᱚ ᱟᱵᱚᱭ ᱜᱚᱲᱚ ᱵᱚᱱᱟ ᱟᱨᱮ ᱫᱟᱭᱟ ᱵᱚᱱᱟ ᱟᱨ ᱟᱵᱚᱭ ᱡᱚᱛᱚ ᱞᱮᱠᱟᱱᱟᱜ ᱠᱚᱨᱮ ᱨᱟᱣᱟᱞ ᱵᱚᱱᱟ ᱟᱨ ᱟᱹᱨᱤᱫ ᱟᱨᱮ ᱧᱮᱞ ᱵᱚᱱᱟ ᱟᱨ ᱚᱱᱠᱟ ᱞᱮᱠᱟᱛᱮ ᱥᱟᱹᱨᱤᱜᱮ ᱟᱵᱚ ᱩᱱᱤᱭᱟᱜ ᱫᱩᱞᱟᱹᱲ ᱫᱟᱭᱟ ᱞᱟᱛᱟᱨ ᱨᱮ ᱟᱵᱚ ᱫᱚ ᱨᱟᱣᱟᱞ ᱟᱠᱟᱱ ᱡᱤᱭᱚᱱ, ᱢᱚᱡᱽ ᱡᱤᱭᱚᱱ, ᱵᱩᱜᱤ ᱡᱤᱭᱚᱱ ᱵᱚᱱ ᱧᱟᱢᱟ᱾ ᱟᱨᱦᱚᱸᱭ ᱢᱮᱱᱮᱫ ᱠᱟᱱᱟ, ᱟᱯᱮᱭᱟᱜ ᱡᱚᱛᱚ ᱫᱟᱹᱱᱫᱤ ᱞᱟᱫᱮ ᱜᱤᱰᱤᱭᱟᱭ ᱯᱮ, ᱩᱱᱤᱜᱮ ᱫᱟᱱ ᱢᱮᱱᱟᱜ ᱛᱟᱭᱟ ᱟᱯᱮ ᱨᱮᱭᱟᱜ᱾ ᱯᱟᱹᱦᱤᱞ ᱯᱟᱛᱨᱟᱥ 5 ᱦᱟᱹᱴᱤᱧ 7 ᱠᱟᱹᱞᱤ ᱨᱮ ᱵᱚᱱ ᱧᱟᱢ ᱠᱟᱱᱟ᱾ ᱚᱱᱟᱛᱮ ᱥᱟᱹᱨᱤᱜᱮ ᱟᱵᱚ ᱱᱤᱭᱟᱹ ᱚᱠᱛᱮ ᱨᱮ ᱢᱩᱥᱠᱤᱞ ᱫᱚᱥᱟ ᱨᱮ, ᱟᱵᱚᱣᱟᱜ ᱡᱚᱛᱚ ᱞᱮᱠᱟᱱᱟᱜ ᱢᱩᱥᱠᱤᱞ ᱫᱚᱥᱟ, ᱟᱨᱛᱷᱤᱠ ᱥᱮᱫ ᱞᱮᱠᱟᱛᱮ ᱟᱨ ᱚᱱᱠᱟᱱᱟᱜ ᱢᱩᱥᱠᱤᱞᱟᱜ ᱡᱮ ᱵᱤᱥᱮᱥ ᱠᱟᱭᱛᱮ ᱱᱤᱛᱚᱜ ᱥᱮᱵᱟ ᱫᱮᱣᱟ ᱨᱮᱭᱟᱜ ᱨᱮ ᱥᱟᱹᱨᱤᱜᱮ ᱟᱵᱚ ᱢᱩᱥᱠᱤᱞ ᱵᱚᱱ ᱟᱴᱠᱟᱨᱮᱫ ᱠᱟᱱᱟ᱾ ᱢᱮᱱᱠᱷᱟᱱ ᱱᱤᱛ ᱟᱵᱚ ᱟᱵᱚᱣᱟᱜ ᱫᱟᱹᱱᱫᱤ ᱠᱚ, ᱟᱵᱚᱣᱟᱜ ᱫᱟᱱ ᱠᱚ, ᱟᱵᱚᱣᱟᱜ ᱢᱩᱥᱠᱤᱞᱟᱜ ᱠᱚ ᱡᱤᱥᱩ ᱵᱚᱱ ᱞᱟᱹᱭᱟ, ᱤᱥᱚᱨ ᱵᱚᱱ ᱞᱟᱹᱭᱟ, ᱩᱱᱤ ᱫᱚ ᱟᱵᱚᱭᱮ ᱮᱢᱟ ᱵᱚᱱᱟ ᱟᱭᱟᱜ ᱟᱥᱟᱢᱵᱷᱮᱲ ᱫᱟᱭᱟ ᱞᱮᱠᱟ ᱛᱮᱜᱮ᱾ ᱚᱱᱟ ᱛᱮᱜᱮ ᱢᱮᱱᱮᱫ ᱠᱟᱱᱟ, ᱩᱱᱤ ᱴᱷᱮᱱ ᱥᱩᱨᱩᱜ ᱠᱚ, ᱩᱱᱤ ᱦᱚᱦᱚᱣᱟᱭ ᱠᱚ, ᱫᱚ ᱱᱚᱝᱠᱟ ᱜᱮ ᱢᱮᱱᱮᱫ ᱠᱟᱱᱟ, ᱯᱨᱚᱵᱷᱩ ᱟᱡ ᱠᱚ ᱦᱚᱦᱚᱣᱟᱭ ᱠᱚ ᱥᱟᱱᱟᱢ ᱠᱚ ᱴᱷᱮᱱ ᱥᱩᱨ ᱢᱮᱱᱟᱭᱟ᱾ ᱥᱮᱨᱮᱧ ᱠᱚ 145, 18 ᱠᱟᱹᱞᱤ, 1 ᱠᱟᱹᱞᱤ ᱨᱮ ᱱᱚᱣᱟ ᱵᱚᱱ ᱧᱟᱢᱮᱫ ᱠᱟᱱᱟ᱾ ᱥᱟᱹᱨᱤᱜᱮ ᱤᱥᱚᱨ ᱫᱚᱭ ᱯᱟᱹᱛᱭᱟᱹᱨ ᱜᱮᱭᱟ ᱟᱨ ᱟᱵᱚ ᱩᱱᱤᱭᱮ ᱜᱚᱲᱚ ᱟᱵᱚᱱᱟ ᱟᱨ ᱟᱵᱚ ᱩᱱᱤ ᱨᱮ ᱦᱤᱨᱞᱟᱹᱜ ᱛᱩᱞᱩᱡ, ᱩᱱᱤ ᱨᱮ ᱵᱷᱚᱨᱥᱟᱜ ᱛᱩᱞᱩᱡ ᱟᱵᱚ ᱵᱚᱱ ᱛᱟᱦᱮᱸ ᱤᱫᱤ ᱟᱨ ᱵᱚᱱ ᱵᱤᱛᱟᱹᱣ ᱟᱵᱚᱣᱟᱜ ᱡᱤᱭᱚᱱ ᱠᱚ ᱟᱨ ᱚᱱᱠᱟ ᱞᱮᱠᱟᱛᱮ ᱵᱚᱱ ᱞᱟᱦᱟ ᱪᱟᱞᱟᱜ᱾ ᱤᱥᱚᱨ ᱜᱮ ᱟᱵᱚᱭᱮ ᱵᱷᱚᱨ ᱟᱵᱚᱱᱟ᱾ ᱟᱢᱮᱱ᱾ ᱠᱚᱭ ᱡᱚᱝ ᱥᱮᱨᱢᱟ ᱵᱟᱞᱮ ᱜᱩᱱᱢᱟᱱᱟᱣ ᱡᱚᱦᱟᱨᱟᱢ ᱠᱟᱱᱟ᱾ ᱱᱤᱭᱟᱹ ᱚᱠᱛᱮ ᱨᱮ, ᱱᱤᱭᱟᱹ ᱚᱵᱚᱥᱛᱟ ᱡᱤᱭᱚᱱ ᱨᱮ ᱟᱞᱮ ᱢᱮᱱᱟᱜ ᱞᱮᱭᱟ, ᱟᱢ ᱥᱮᱵᱟ ᱥᱟᱨᱦᱟᱣ ᱮᱢ ᱠᱟᱱᱟᱞᱮ ᱱᱤᱡ ᱱᱤᱡ ᱚᱲᱟᱜ ᱟᱨ ᱜᱷᱟᱨᱚᱸᱡᱽ ᱨᱮ, ᱟᱨ ᱢᱤᱫ ᱵᱟᱨ ᱦᱚᱲ ᱡᱟᱣᱨᱟ ᱥᱮᱫ ᱞᱮᱠᱟᱛᱮ, ᱟᱨ ᱱᱚᱣᱟ ᱚᱵᱚᱥᱛᱟ ᱨᱮ ᱢᱮᱱᱟᱜ ᱥᱮᱫ ᱞᱮᱠᱟᱛᱮ ᱥᱟᱹᱨᱤᱜᱮ ᱱᱚᱣᱟ ᱠᱳᱨᱳᱱᱟ ᱵᱷᱟᱭᱨᱟᱥ ᱟᱞᱮ ᱠᱷᱚᱱ ᱥᱟᱦᱟᱲ ᱢᱮ ᱵᱟᱲᱟ ᱟᱢᱟᱜ ᱵᱩᱜᱤ ᱥᱟᱱᱟ ᱨᱮ, ᱟᱨ ᱚᱱᱠᱟ ᱞᱮᱠᱟᱛᱮ ᱥᱟᱹᱨᱤᱜᱮ ᱱᱟᱯᱟᱭ ᱡᱤᱭᱚᱱ, ᱵᱩᱜᱤ ᱡᱤᱭᱚᱱᱮᱢ ᱮᱢᱟ ᱞᱮᱭᱟ᱾ ᱱᱚᱣᱟ ᱵᱚᱱᱫᱚᱵᱚᱥ ᱜᱮ ᱥᱮᱨᱢᱟ ᱵᱟᱵᱟ ᱫᱮᱞᱟ ᱟᱞᱮ ᱛᱩᱞᱩᱡ ᱮᱢ ᱛᱟᱦᱮᱱᱟ, ᱡᱟᱣᱜᱮ ᱟᱹᱭᱩᱨ ᱞᱮᱭᱟ᱾ ᱠᱟᱹᱭᱟᱜ ᱠᱚ ᱡᱚᱛᱚ ᱠᱟᱜ ᱢᱮ᱾ ᱱᱤᱭᱟᱹ ᱜᱮ ᱦᱚᱯᱚᱱ ᱠᱟᱱ ᱡᱚᱢᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱵᱚᱨᱮᱱ ᱯᱨᱚᱵᱷᱩ ᱡᱤᱥᱩ ᱢᱟᱥᱤᱭᱟᱜ ᱫᱟᱭᱟ, ᱤᱥᱚᱨᱟᱜ ᱫᱩᱞᱟᱹᱲ ᱟᱨ ᱥᱩᱱᱟᱹᱡ ᱨᱮ ᱦᱮᱞᱢᱮᱞ ᱟᱵᱚ ᱡᱚᱛᱚ ᱠᱚ ᱛᱩᱞᱩᱡ ᱡᱩᱜᱽ ᱢᱩᱪᱟᱹᱫ ᱦᱟᱹᱵᱤᱡ ᱛᱟᱦᱮᱸ ᱠᱟᱱ ᱛᱟᱦᱮᱱ ᱢᱟ ᱵᱟᱲᱮ᱾ ᱟᱢᱮᱱ᱾